ᱡᱚᱦᱟᱨ ᱜᱮ ᱥᱟᱱᱟᱢ ᱠᱚ, ᱟᱨ ᱢᱤᱫᱴᱤᱡ ᱤᱧᱟᱹᱜ ᱱᱟᱭᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱠᱟᱱᱟ 14 ᱮᱯᱨᱤᱞ ᱟᱨ ᱛᱮᱦᱮᱧ ᱠᱟᱱᱟ ᱥᱩᱠᱨᱵᱟᱨ ᱟᱨ ᱛᱮᱦᱮᱧ ᱫᱚ ᱠᱟᱱᱟ ᱪᱷᱟᱹᱛᱩ ᱠᱩᱸᱰᱟᱹ ᱯᱟᱨᱟᱵᱽ, ᱦᱮᱸᱪᱮ? ᱟᱨ ᱪᱷᱟᱹᱛᱩ ᱠᱩᱸᱰᱟᱹ ᱯᱟᱨᱟᱵᱽ᱾ ᱟᱨ ᱱᱤᱛᱚᱝ, ᱟᱨ ᱱᱚᱣᱟ ᱫᱚ ᱪᱷᱟᱹᱛᱩ ᱨᱮᱭᱟᱜ ᱞᱟᱹᱰᱩ᱾ ᱴᱤᱝ ᱴᱟᱝ ᱴᱤᱝ᱾ ᱟᱭᱳ ᱞᱟᱹᱜᱤᱫ ᱱᱚᱣᱟ ᱫᱚ ᱤᱧᱟᱹᱜ ᱠᱟᱱᱟ, ᱰᱷᱮᱨᱟᱜ ᱫᱚ᱾ ᱱᱚᱣᱟ ᱫᱚ ᱵᱟᱫ ᱵᱟᱹᱠᱤ ᱫᱚ ᱟᱭᱳ ᱵᱟᱵᱟ ᱡᱚᱛᱚ ᱦᱚᱲ ᱦᱚᱯᱚᱱ ᱴᱤ᱾ ᱪᱟᱞᱟᱣ ᱦᱩᱭᱩᱜ ᱠᱟᱱᱟ ᱵᱟᱦᱨᱮ ᱥᱮᱫ ᱠᱟᱹᱴᱤᱡ, ᱜᱮᱥ ᱱᱟᱦᱟᱜ ᱢᱮᱱᱟᱜ ᱫᱚ ᱢᱮᱱᱟᱜ ᱜᱮᱭᱟ, ᱟᱫᱚ ᱮᱠᱥᱴᱨᱟ ᱥᱤᱞᱤᱱᱰᱟᱨ ᱢᱮᱱᱟᱜᱼᱟ ᱪᱮ, ᱮᱱᱠᱷᱟᱱ ᱫᱚ ᱠᱷᱟᱹᱞᱤ ᱛᱟᱦᱮᱱ ᱠᱷᱟᱱ ᱵᱮᱥ ᱵᱟᱭ ᱵᱩᱡᱷᱟᱹᱜᱼᱟ᱾ ᱚᱱᱟ ᱞᱟᱹᱜᱤᱫ ᱛᱮ ᱜᱮᱥ ᱱᱟᱦᱟᱜ ᱚᱱᱟ ᱯᱮᱨᱮᱡ ᱪᱟᱞᱟᱜ ᱠᱟᱱᱟ᱾ ᱟᱨ ᱤᱱᱟᱹ ᱯᱚᱨ ᱪᱮᱫ ᱠᱟᱹᱢᱤ ᱱᱟᱦᱟᱜ ᱢᱮᱱᱟᱜᱼᱟ, ᱧᱮᱞᱮᱫ ᱜᱮ, ᱦᱮᱸ ᱥᱮ᱾ ᱴᱷᱤᱠ ᱜᱮᱭᱟ ᱛᱚᱵᱮ, ᱪᱚᱞᱚ ᱠᱟᱹᱴᱤᱡ ᱵᱟᱦᱨᱮ ᱥᱮᱫ ᱪᱟᱞᱟᱣ ᱞᱮᱱ ᱜᱮ, ᱯᱷᱤᱨ ᱦᱮᱡ ᱠᱟᱛᱮ ᱱᱟᱦᱟᱜ ᱧᱟᱯᱟᱢ ᱟᱵᱚᱱ ᱱᱟᱦᱟᱜ, ᱵᱮᱥ ᱴᱷᱤᱠ ᱱᱟᱦᱟᱜ ᱨᱚᱯᱚᱲ ᱦᱩᱭᱩᱜᱼᱟ᱾ ᱱᱤᱛᱚᱜ ᱫᱚ ᱤᱱᱠᱟᱹ ᱫᱷᱟᱨᱟ ᱜᱮ᱾ ᱛᱚᱵᱮ ᱪᱚᱞᱚ, ᱪᱟᱞᱟᱣ ᱦᱩᱭᱩᱜ ᱠᱟᱱᱟ ᱱᱟᱦᱟᱜ, ᱵᱞᱚᱜ ᱨᱮ ᱠᱚᱱᱴᱤᱱᱤᱭᱩ ᱛᱟᱦᱮᱱ ᱯᱮ, ᱧᱮᱞ ᱟᱵᱚ ᱪᱮᱫ ᱠᱚ ᱪᱤᱠᱟᱹᱭᱮᱫᱟ ᱛᱮᱦᱮᱧᱟᱜ ᱵᱞᱚᱜ ᱨᱮ᱾ ᱦᱤᱲᱤᱧ ᱮᱜᱼᱟ ᱥᱮ ᱪᱮᱫ? ᱞᱤᱧ ᱯᱮᱨᱮᱡ ᱧᱚᱜ ᱜᱮᱭᱟ᱾ ᱥᱤᱞᱤᱱᱰᱟᱨ ᱫᱚ ᱜᱚᱴᱟ ᱦᱚᱲ ᱞᱤᱧ ᱫᱚᱦᱚ ᱤᱫᱤᱭᱮᱜᱼᱟ᱾ ᱟᱨ ᱱᱤᱛᱚᱝ ᱫᱚ ᱚᱲᱟᱜ ᱦᱮᱡ ᱦᱩᱭᱮᱱᱟ, ᱜᱮᱥ ᱞᱤᱧ ᱯᱮᱨᱮᱡ ᱠᱮᱜᱼᱟ᱾ ᱥᱚᱵᱥᱮ ᱯᱷᱟᱨᱥᱴ ᱪᱟᱞᱟᱣ ᱮᱱᱟᱞᱤᱧ ᱮᱴᱤᱮᱢ, ᱮᱴᱤᱮᱢ ᱠᱷᱚᱱ ᱯᱷᱤᱨ ᱥᱩᱱᱩᱢ ᱱᱟᱦᱟᱜ ᱪᱟᱵᱟ ᱧᱚᱜ ᱞᱮᱱ ᱛᱟᱦᱮᱱ ᱜᱟᱹᱰᱤ ᱨᱮ, ᱮᱱᱠᱷᱟᱱ ᱫᱚ ᱥᱩᱱᱩᱢ ᱞᱤᱧ ᱯᱮᱨᱮᱡ ᱠᱮᱜᱼᱟ ᱯᱮᱴᱨᱳᱞ ᱯᱟᱢᱯ ᱱᱚᱰᱮ ᱠᱟᱨᱮᱱᱰᱤ ᱨᱮ᱾ ᱯᱷᱤᱨ ᱚᱸᱰᱮ ᱠᱷᱚᱱ ᱪᱟᱞᱟᱣ ᱮᱱᱟᱞᱤᱧ ᱠᱮᱯᱷᱮ᱾ ᱠᱮᱯᱷᱮ ᱨᱮ ᱠᱟᱹᱴᱤᱡ ᱵᱷᱮᱠᱮᱱᱥᱤ ᱯᱷᱚᱨᱢ ᱛᱟᱦᱮᱸ ᱞᱮᱱᱟ ᱯᱮᱨᱮᱡ, ᱚᱱᱟ ᱞᱤᱧ ᱯᱮᱨᱮᱡ ᱠᱮᱜᱼᱟ᱾ ᱯᱷᱤᱨ ᱛᱟᱭᱚᱢ ᱛᱮ ᱥᱩᱱᱫᱚᱨ ᱱᱚᱜᱚᱨ, ᱚᱸᱰᱮ ᱜᱮᱥ ᱯᱮᱨᱮᱡ ᱞᱟᱹᱜᱤᱫ ᱛᱮ ᱥᱤᱞᱤᱱᱰᱟᱨ ᱦᱚᱸ ᱤᱫᱤ ᱞᱮᱫ ᱛᱟᱦᱮᱱ ᱞᱤᱧ᱾ ᱟᱨ ᱡᱟᱦᱟᱸ ᱠᱚᱨᱮ ᱜᱮ ᱛᱤᱸᱜᱩᱭᱮᱱᱟᱞᱤᱧ, ᱩᱱᱟᱹᱜ ᱩᱱᱟᱹᱜ ᱡᱟᱭᱜᱟ ᱨᱮ ᱩᱱᱟᱹᱜ ᱥᱤᱞᱤᱱᱰᱟᱨ, ᱠᱷᱟᱹᱞᱤ ᱥᱤᱞᱤᱱᱰᱟᱨ ᱞᱤᱧ ᱫᱚᱦᱚ ᱤᱫᱤᱭᱮᱫ ᱛᱟᱦᱮᱱ᱾ ᱦᱚᱲ ᱠᱚ ᱧᱮᱞ ᱠᱷᱟᱱ ᱞᱟᱡᱟᱣ ᱯᱟᱲᱟ, ᱩᱯᱷ᱾ ᱠᱩᱲᱤ ᱦᱚᱲ ᱢᱟᱥᱮ ᱜᱚᱴᱟ ᱠᱤᱱ ᱫᱚᱦᱚ ᱤᱫᱤᱭᱟ ᱥᱤᱞᱤᱱᱰᱟᱨ, ᱪᱤᱠᱟᱹ ᱵᱟᱲᱟᱭᱮᱫᱼᱟ ᱠᱤᱱ ᱢᱮᱱᱟᱠᱚ᱾ ᱯᱷᱤᱨ ᱛᱟᱭᱚᱢ ᱛᱮ ᱪᱮᱫ ᱵᱟᱝᱜᱮ ᱯᱮᱨᱮᱡ ᱠᱮᱜᱼᱟ ᱞᱤᱧ᱾ ᱱᱤᱛᱚᱝ ᱰᱟᱭᱨᱮᱠᱴ ᱚᱲᱟᱜ ᱞᱤᱧ ᱦᱮᱡ ᱮᱱᱟ᱾ ᱟᱨ ᱱᱤᱛᱚᱝ ᱥᱤᱛᱩᱝ ᱟᱹᱰᱤ ᱠᱷᱟᱛᱨᱟ᱾ ᱱᱤᱛᱚᱝ ᱴᱟᱭᱤᱢ ᱵᱟᱡᱟᱜ ᱠᱟᱱᱟ, ᱛᱤᱱᱟᱹᱜ ᱦᱩᱭᱩᱜ ᱠᱟᱱᱟ ᱴᱟᱭᱤᱢ? 11 ᱥᱟᱰᱮ ᱠᱟᱱᱟ᱾ ᱟᱨ 11 ᱥᱟᱰᱮ ᱠᱟᱱᱟ, ᱱᱤᱛᱚᱝ ᱠᱷᱚᱱ ᱜᱮ ᱩᱱᱟᱹᱜ ᱠᱷᱟᱛᱨᱟ ᱥᱤᱛᱩᱝ᱾ ᱩᱢ ᱠᱚᱫᱚ ᱩᱢ ᱵᱟᱲᱟ ᱟᱠᱟᱱᱟ, ᱮᱱᱟᱝ ᱥᱮᱛᱟᱜ ᱨᱮ ᱯᱷᱨᱮᱥ ᱵᱟᱲᱟ ᱦᱩᱭᱮᱱᱟ᱾ ᱟᱨ ᱱᱤᱛᱚᱝ ᱠᱟᱹᱴᱤᱡ ᱥᱤᱛᱩᱝ ᱠᱷᱚᱱ ᱦᱮᱡ ᱠᱟᱛᱮᱱ ᱠᱟᱹᱴᱤᱡ ᱨᱮᱥᱴ ᱵᱟᱲᱟ ᱧᱚᱜ ᱞᱮᱱ ᱜᱮ, ᱦᱤᱡᱩᱜ ᱠᱟᱹᱱᱟᱹᱧ ᱱᱟᱦᱟᱜ ᱠᱤ ᱜᱷᱟᱹᱲᱤᱡ ᱵᱟᱫ᱾ ᱟᱯᱮ ᱪᱮᱫ ᱠᱚ ᱢᱮᱱ ᱥᱟᱱᱟ ᱯᱮ ᱠᱟᱱᱟ ᱜᱤᱫᱽᱨᱟᱹ ᱦᱚᱯᱚᱱ? ᱵᱟᱛᱟᱣ, ᱱᱟᱢ ᱵᱟᱛᱟᱣ᱾ My name is Angad Tudu. ᱵᱮᱴᱟ? My name is Ramanatha. ᱢᱤᱥᱴᱤ? ᱢᱤᱥᱴᱤ ᱫᱚ ᱦᱩᱰᱤᱧ ᱜᱮᱭᱟᱭ, ᱵᱟᱭ ᱵᱟᱲᱟᱭᱟ ᱪᱮ? ᱥᱮ ᱵᱟᱲᱟᱭ ᱜᱮ? ᱢᱟ᱾ ᱢᱤᱥᱴᱤ ᱞᱟᱹᱭ ᱢᱮ ᱢᱟ᱾ ᱫᱤᱫᱤ ᱥᱚᱨᱮᱱ᱾ ᱦᱮᱸ? ᱫᱤᱫᱤ ᱥᱚᱨᱮᱱ᱾ ᱪᱮᱫ ᱥᱚᱨᱮᱱ? ᱫᱤᱫᱤ ᱱᱟᱭ ᱢᱤᱛᱤ᱾ ᱢᱤᱛᱤ ᱛᱮ, ᱫᱤᱫᱤ ᱛᱮ ᱥᱚᱨᱮᱱ᱾ ᱫᱤᱫᱤ ᱥᱚᱨᱮᱱ ᱱᱟᱭ ᱢᱤᱛᱤ᱾ ᱫᱤᱫᱤ ᱥᱚᱨᱮᱱ᱾ ᱫᱤᱫᱤ ᱥᱚᱨᱮᱱ? ᱫᱤᱫᱤ? ᱫᱤᱫᱤ ᱱᱟᱭ ᱫᱤᱫᱤ ᱛᱟᱢ ᱫᱚ ᱵᱮᱴᱟᱭᱤᱡ ᱫᱤᱫᱤ ᱠᱟᱱᱟ ᱢᱤᱥᱴᱤ᱾ ᱫᱤᱫᱤ᱾ ᱢᱤᱛᱤ᱾ तुम दीदी है। हाँ। और ये भी दीदी है, ये भी दीदी है। ए दीदी। दीदी नहीं, बाबू की दीदी है बस, है ना? हाँ। ᱢᱤᱥᱴᱤ, ᱟᱢ ᱫᱚ ᱚᱠᱚᱭᱤᱡ ᱫᱤᱫᱤ ᱠᱟᱱᱟᱢ ᱞᱟᱹᱭ ᱢᱮ? ᱵᱟᱹᱵᱩ ᱤᱡ ᱫᱤᱫᱤ᱾ ᱟᱨ ᱤᱧ ᱫᱤᱫᱤ ᱵᱟᱝ ᱠᱟᱱᱟᱢ? ᱪᱮᱫ ᱞᱟᱹᱜᱤᱫ? ᱤᱧ ᱫᱤᱫᱤᱭᱟᱢᱟ ᱥᱮ? ᱦᱮᱸ? ᱞᱟᱹᱭ ᱢᱮ, ᱤᱧ ᱫᱤᱫᱤᱭᱟᱢᱟᱹᱧ? ᱦᱳᱭ᱾ ᱥᱟᱹᱨᱤ ᱜᱮ? ᱵᱟᱢ ᱟᱹᱲᱤᱥᱚᱜᱼᱟ ᱪᱮ? ᱴᱷᱤᱠ ᱜᱮᱭᱟ, ᱮᱱᱠᱷᱟᱱ ᱫᱚ ᱫᱤᱫᱤᱭᱟᱢᱟᱹᱧ, ᱢᱤᱥᱴᱤ ᱫᱤᱫᱤ, ᱦᱮᱸ ᱪᱮ? ᱟᱪᱪᱷᱟ, ᱤᱧ ᱜᱮ ᱫᱤᱫᱤᱭᱟᱹᱧ ᱢᱮ ᱢᱤᱥᱴᱤ, ᱦᱳᱭ ᱪᱮ? ᱫᱤᱫᱤ ᱢᱤᱛᱟᱹᱧ ᱢᱮ ᱤᱱᱠᱟᱹ ᱜᱮ, ᱦᱳᱭ ᱪᱮ? ᱮᱱᱟᱝ ᱠᱷᱚᱱ ᱫᱚ ᱮᱱᱟᱝ ᱠᱷᱚᱱ ᱫᱚ ᱡᱟᱹᱯᱤᱫ ᱦᱩᱭ ᱞᱮᱱᱟ ᱛᱟᱦᱮᱱ, ᱟᱨ ᱱᱤᱛᱚᱝ ᱵᱮᱨᱮᱫ ᱠᱟᱱᱟ, ᱱᱤᱛᱚᱝ ᱥᱟᱰᱮ ᱠᱟᱱᱟ 3᱾ ᱮᱱᱟᱝ ᱜᱮᱥ ᱟᱹᱜᱩ, ᱚᱱᱟ ᱠᱷᱚᱱ ᱟᱹᱜᱩ ᱠᱟᱛᱮᱱ ᱠᱷᱚᱱ ᱦᱮᱡ ᱠᱟᱛᱮ ᱟᱹᱰᱤ ᱥᱤᱛᱩᱝ ᱠᱷᱚᱱ ᱦᱮᱡ ᱮᱱᱟ ᱯᱟᱞᱮ, ᱚᱱᱟ ᱞᱟᱹᱜᱤᱫ ᱛᱮ ᱟᱹᱰᱤ ᱞᱟᱸᱜᱟ ᱜᱮ ᱵᱩᱡᱷᱟᱹᱣ ᱮᱱᱟ᱾ ᱩᱱᱟᱹᱜ ᱫᱤᱱ ᱵᱟᱫ ᱚᱰᱚᱠ ᱥᱮ, ᱟᱨ ᱚᱲᱟᱜ ᱨᱮᱜᱮ ᱩᱱᱟᱹᱜ ᱫᱤᱱ ᱠᱷᱚᱱ ᱢᱤᱱᱟᱹᱧᱟ, ᱮᱱᱠᱷᱟᱱ ᱚᱱᱟ ᱞᱟᱹᱜᱤᱫ ᱛᱮ ᱯᱟᱞᱮᱱ ᱞᱟᱸᱜᱟ ᱜᱮ ᱵᱩᱡᱷᱟᱹᱣ ᱮᱱᱟ, ᱮᱱᱟᱨᱡᱤ ᱠᱚ ᱞᱳ ᱜᱮ᱾ ᱮᱱᱠᱷᱟᱱ ᱚᱱᱟ ᱞᱟᱹᱜᱤᱫ ᱛᱮ ᱡᱟᱹᱯᱤᱫ ᱠᱮᱜ ᱟᱹᱧ, ᱱᱤᱛᱚᱝ ᱩᱛᱟᱹᱨ ᱵᱮᱨᱮᱫ ᱠᱟᱱᱟ, 3 ᱥᱟᱰᱮ ᱠᱟᱱᱟ᱾ ᱟᱨ ᱱᱤᱛᱚᱜ ᱫᱟᱠᱟ ᱡᱚᱢ ᱦᱩᱭᱩᱜᱼᱟ, ᱯᱷᱤᱨ ᱱᱟᱦᱟᱜ ᱫᱟᱠᱟᱧ ᱡᱚᱢ ᱞᱮᱜᱮ ᱱᱤᱛᱚᱝ ᱫᱚ᱾ ᱫᱟᱜ ᱢᱟᱹᱰᱤ ᱫᱟᱠᱟ ᱟᱹᱰᱤ ᱥᱤᱵᱤᱞ ᱜᱮ᱾ ᱱᱚᱣᱟ ᱫᱚ ᱠᱟᱱᱟ ᱟᱞᱩ ᱟᱨ ᱴᱟᱢᱟᱴᱟᱨ ᱟᱨ ᱵᱷᱤᱱᱰᱤ, ᱟᱨ ᱱᱚᱣᱟ ᱫᱚ ᱠᱟᱹᱨᱣᱟᱹ ᱟᱲᱟᱜ᱾ ᱟᱨ ᱱᱤᱛᱚᱝ ᱫᱚ ᱫᱟᱠᱟ ᱡᱚᱢ ᱦᱩᱭᱮᱱᱟ᱾ ᱫᱟᱠᱟ ᱡᱚᱢ ᱟᱨ ᱢᱮᱫᱦᱟ ᱟᱹᱨᱩᱵ ᱦᱮᱡ ᱦᱩᱭᱮᱱᱟ᱾ ᱯᱷᱨᱮᱥ ᱫᱚ ᱯᱷᱨᱮᱥ ᱜᱮ ᱵᱩᱡᱷᱟᱹᱜ ᱠᱟᱱ ᱜᱮᱭᱟ, ᱟᱫᱚ ᱮᱱᱦᱚᱸ ᱠᱟᱹᱡ ᱠᱟᱹᱡ ᱡᱟᱹᱯᱤᱫ ᱢᱟ ᱵᱟᱭ ᱪᱟᱵᱟ ᱟᱠᱟᱱ, ᱫᱟᱠᱟ ᱠᱚᱧ ᱡᱚᱢ ᱠᱮᱫ ᱨᱮᱦᱚᱸ᱾ ᱴᱷᱤᱠ ᱜᱮᱭᱟ, ᱥᱟᱯᱲᱟᱣ ᱦᱩᱭ ᱞᱮᱱᱜᱮ᱾ ᱟᱨ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱹᱭᱟᱯᱮ᱾ ᱟᱨ ᱰᱮᱞᱤ ᱵᱞᱚᱜ ᱨᱮ ᱱᱚᱝᱠᱟ ᱜᱮ ᱦᱤᱡᱩᱜᱼᱟ ᱱᱟᱦᱟᱜ, ᱪᱮᱫ ᱠᱚ ᱪᱮᱠᱟ ᱦᱩᱭᱩᱜ ᱠᱟᱱᱟ ᱚᱱᱟᱜᱮ᱾ ᱟᱨ ᱡᱟᱦᱟᱸᱭ ᱠᱚ ᱱᱮᱭᱟ ᱜᱮᱭᱟ ᱯᱮ ᱪᱮᱱᱮᱞ, ᱱᱤᱦᱟᱹᱛ ᱜᱮ ᱞᱟᱭᱤᱠ ᱯᱮ᱾ ᱱᱤᱭᱩ ᱱᱤᱭᱩ ᱵᱞᱚᱜ, ᱟᱨᱦᱚᱸ ᱱᱟᱭᱟ ᱵᱞᱚᱜ ᱠᱚ ᱧᱮᱞ ᱞᱟᱹᱜᱤᱫ ᱛᱮ ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ ᱛᱚᱵᱮ, ᱡᱚᱦᱟᱨ ᱜᱮ ᱡᱚᱛᱚ ᱠᱚᱜᱮ᱾